ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱟᱦᱚᱞᱮ ᱛᱮᱦᱮᱧ ᱱᱟᱣᱟ ᱯᱟᱴ ᱨᱮ ᱡᱚᱛᱚ ᱠᱚᱣᱟᱜ ᱟᱛᱟᱝ ᱫᱟᱨᱟᱢ᱾ ᱛᱟᱦᱚᱞᱮ ᱛᱮᱦᱮᱧ ᱫᱚ ᱯᱨᱟᱭᱢᱟᱨᱤ ᱨᱮᱱᱟᱜ ᱯᱟᱲᱦᱟᱣ ᱟᱵᱚ ᱚᱠᱟ ᱚᱠᱛᱮ ᱚᱠᱟ ᱞᱮᱠᱟᱭ ᱠᱟᱹᱢᱤ, ᱱᱚᱣᱟ ᱫᱚ ᱚᱞ ᱠᱟᱫᱟᱭ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱯᱮᱡᱽ ᱱᱚᱢᱵᱚᱨ 42, TCS primary ᱵᱟᱠᱷᱨᱟ ᱠᱟᱱᱟ᱾ ᱡᱚᱛᱚ ᱠᱚ ᱫᱷᱮᱭᱟᱱ ᱛᱮ ᱧᱮᱞ ᱯᱮ᱾ ᱵᱷᱤᱰᱤᱭᱳ ᱧᱮᱞ ᱞᱟᱦᱟ ᱨᱮ ᱡᱚᱛᱚ ᱠᱚᱛᱮ ᱨᱤᱠᱩᱭᱮᱥᱴ ᱡᱮ ᱱᱚᱣᱟ ᱚᱞᱪᱤᱠᱤ ᱤᱛᱩᱱ ᱟᱥᱲᱟ ᱱᱮᱰᱨᱟ ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱟᱨᱦᱚᱸ ᱱᱚᱝᱠᱟᱱᱟᱜ ᱱᱟᱣᱟ ᱱᱟᱣᱟᱱᱟᱜ ᱵᱷᱤᱰᱤᱭᱳ ᱯᱮ ᱧᱮᱞ ᱫᱟᱲᱮᱭᱟᱜᱼᱟ᱾ ᱛᱚᱵᱮ ᱪᱚᱞᱚ ᱵᱚ ᱥᱴᱟᱨᱴ ᱠᱟᱜ ᱞᱮᱜᱮ᱾ ᱚᱠᱟ ᱚᱠᱛᱮ ᱚᱠᱟ ᱞᱮᱠᱟᱧ ᱠᱟᱹᱢᱤᱭᱟ? ᱚᱠᱟ ᱚᱠᱛᱮ ᱚᱠᱟ ᱞᱮᱠᱟᱧ ᱠᱟᱹᱢᱤᱭᱟ? ᱚᱠᱟ ᱚᱠᱛᱮ ᱚᱠᱟ ᱞᱮᱠᱟᱧ ᱠᱟᱹᱢᱤᱭᱟ? ᱴᱷᱤᱠ ᱜᱮᱭᱟ, ᱴᱷᱤᱠ ᱜᱮᱭᱟ᱾ ᱛᱚᱵᱮ ᱪᱚᱞᱚ ᱯᱟᱲᱦᱟᱣ ᱠᱟᱜ ᱞᱮᱜᱮ ᱵᱚᱱ᱾ ᱥᱮᱛᱟᱜ ᱯᱟᱭᱟᱨᱤᱧ ᱵᱮᱨᱮᱫ ᱜᱚᱫᱚᱜᱼᱟ, ᱵᱟᱦᱮᱨ ᱥᱮᱫ ᱤᱧ ᱫᱟᱹᱲ ᱩᱰᱩᱠᱚᱜᱼᱟ᱾ ᱥᱮᱛᱟᱜ ᱯᱟᱭᱟᱨᱤᱧ ᱵᱮᱨᱮᱫ ᱜᱚᱫᱚᱜᱼᱟ, ᱵᱟᱦᱮᱨ ᱥᱮᱫ ᱤᱧ ᱫᱟᱹᱲ ᱩᱰᱩᱠᱚᱜᱼᱟ, ᱚᱱᱛᱮ ᱨᱮ ᱫᱟᱹᱛᱟᱹᱱ ᱯᱷᱩᱨᱪᱟᱹ ᱵᱟᱲᱟᱜᱼᱟ, ᱤᱱᱟᱹ ᱠᱟᱛᱮ ᱚᱲᱟᱜ ᱤᱧ ᱨᱩᱣᱟᱹᱲᱟ᱾ ᱚᱲᱟᱜ ᱨᱮ ᱟᱭᱳ ᱚᱠᱟᱭ ᱢᱤᱛᱟᱹᱧᱟ, ᱢᱤᱫ ᱜᱷᱟᱹᱲᱤ ᱫᱚ ᱚᱱᱟᱧ ᱠᱟᱹᱢᱤ ᱜᱚᱫᱟ᱾ ᱤᱱᱟᱹ ᱠᱟᱛᱮ ᱡᱟᱦᱟᱱ ᱡᱚᱢᱟᱜ ᱮ ᱤᱢᱟᱹᱧᱟ, ᱚᱱᱟ ᱡᱚᱢ ᱠᱟᱛᱮ ᱫᱚ ᱞᱟᱪᱷᱟ ᱤᱧ ᱚᱞᱟ᱾ ᱤᱱᱟᱹ ᱠᱟᱛᱮ ᱵᱮᱨ ᱛᱚᱨᱦᱟᱫ ᱮᱱᱠᱷᱟᱱ ᱜᱟᱛᱮ ᱠᱚ ᱥᱟᱶ ᱩᱢᱩᱜ ᱤᱧ ᱥᱮᱱᱚᱜᱼᱟ᱾ ᱩᱢ ᱯᱷᱩᱨᱪᱟᱹ ᱠᱟᱛᱮ ᱚᱲᱟᱜ ᱤᱧ ᱨᱩᱣᱟᱹᱲᱟ᱾ ᱟᱭᱳ ᱦᱚᱸ ᱫᱟᱠᱟᱭ ᱮᱢ ᱜᱚᱫ ᱟᱹᱧᱟ᱾ ᱫᱟᱠᱟ ᱡᱚᱢ ᱠᱟᱛᱮ ᱤᱧ ᱚᱞᱚᱜ ᱤᱧ ᱥᱮᱱᱚᱜᱼᱟ᱾ ᱜᱟᱛᱮ ᱠᱚ ᱥᱟᱶ ᱱᱟᱯᱟᱭ ᱛᱤᱧ ᱫᱩᱲᱩᱵᱼᱟ᱾ ᱜᱩᱨᱩ ᱵᱟᱵᱟ ᱚᱠᱟ ᱠᱚᱭ ᱞᱟᱹᱭᱟᱹᱧᱟ, ᱠᱟᱡᱟᱠ ᱛᱮ ᱚᱱᱟ ᱚᱸᱰᱮᱧ ᱪᱮᱫᱟ᱾ ᱪᱷᱩᱴᱤ ᱠᱟᱛᱮ ᱚᱲᱟᱜ ᱤᱧ ᱨᱩᱣᱟᱹᱲᱟ᱾ ᱟᱭᱳ ᱚᱠᱟᱭ ᱤᱢᱟᱹᱧ ᱚᱱᱟᱧ ᱡᱚᱢᱟ᱾ ᱤᱱᱟᱹ ᱠᱟᱛᱮ ᱡᱟᱦᱟᱱ ᱠᱟᱹᱢᱤᱭ ᱢᱤᱛᱟᱹᱧᱟ, ᱚᱱᱟᱧ ᱠᱟᱹᱢᱤ ᱟᱫᱚᱧ ᱠᱷᱮᱞᱳᱰ ᱡᱚᱝᱟ᱾ ᱟᱹᱭᱩᱵ ᱮᱱᱠᱷᱟᱱ ᱟᱫᱚ ᱵᱟᱹᱛᱤ ᱢᱟᱨᱥᱟᱞ ᱨᱮ ᱫᱩᱲᱩᱵ ᱠᱟᱛᱮ ᱯᱚᱛᱚᱵᱤᱧ ᱯᱟᱲᱦᱟᱣᱟ᱾ ᱤᱱᱟᱹ ᱠᱟᱛᱮ ᱟᱭᱳᱭ ᱦᱚᱦᱚ ᱠᱮᱫ ᱠᱷᱟᱱ ᱫᱟᱠᱟᱧ ᱡᱚᱢᱟ, ᱟᱫᱚᱧ ᱡᱟᱹᱯᱤᱫ ᱡᱚᱝᱟ᱾ ᱛᱟᱦᱚᱞᱮ ᱥᱮᱛᱟᱜ ᱨᱮ ᱵᱮᱨᱮᱫ ᱠᱟᱛᱮ ᱪᱮᱫ ᱮᱢ ᱪᱤᱠᱟᱹᱭᱟ, ᱢᱟᱥᱮ ᱞᱟᱹᱭ ᱯᱮ? ᱱᱚᱣᱟ ᱯᱚᱛᱚᱵ ᱞᱮᱠᱟᱛᱮ ᱪᱮᱫ ᱮ ᱞᱟᱹᱭᱮᱜᱼᱟ? ᱥᱮᱛᱟᱜ ᱯᱟᱭᱟᱨ ᱨᱮ ᱵᱮᱨᱮᱫ ᱠᱟᱛᱮ ᱵᱟᱦᱮᱨ ᱥᱮᱫ ᱤᱧ ᱫᱟᱹᱲ ᱩᱰᱩᱠᱚᱜᱼᱟ᱾ ᱤᱱᱟᱹ ᱯᱚᱨᱮ ᱚᱱᱛᱮ ᱨᱤᱧ ᱫᱟᱹᱛᱟᱹᱱ ᱯᱷᱟᱨᱪᱟ ᱠᱟᱛᱮ ᱚᱲᱟᱜ ᱤᱧ ᱨᱩᱣᱟᱹᱲᱟ᱾ ᱛᱟᱦᱚᱞᱮ ᱪᱚᱞᱚ ᱧᱮᱞ ᱠᱟᱜ ᱞᱮᱜᱮ ᱵᱚᱱ, ᱱᱚᱣᱟ ᱯᱟᱲᱦᱟᱣ ᱠᱮᱜᱼᱟ ᱵᱚ, ᱤᱱᱟᱹ ᱯᱚᱨᱮ ᱚᱱᱟ ᱨᱮᱱᱟᱜ ᱠᱩᱠᱞᱤ ᱨᱮᱱᱟᱜ ᱞᱟᱹᱱᱟᱹᱭ ᱵᱚ ᱚᱞᱟ᱾ ᱱᱚᱰᱮ ᱧᱮᱞ ᱞᱮᱜᱮ ᱵᱚᱱ ᱠᱩᱠᱞᱤ 1 ᱱᱚᱢᱵᱚᱨ ᱠᱩᱠᱞᱤ᱾ ᱱᱚᱣᱟ ᱵᱷᱤᱰᱤᱭᱳ ᱟᱞᱚ ᱡᱷᱟᱹᱞᱚᱜ ᱢᱟ ᱠᱷᱟᱹᱛᱤᱨ ᱡᱟᱦᱟᱸ ᱠᱚ ᱡᱷᱟᱹᱞ ᱠᱚᱥᱪᱮᱱ ᱠᱟᱱᱟ, ᱡᱷᱟᱹᱞ ᱡᱷᱟᱹᱞ ᱞᱟᱹᱱᱟᱹᱭ ᱦᱩᱭᱩᱜᱼᱟ, ᱚᱱᱟ ᱠᱚᱫᱚ ᱢᱚᱪᱟ ᱛᱮᱜᱮᱧ ᱮᱠᱥᱯᱞᱮᱱ ᱮᱫ ᱛᱟᱵᱚᱱᱟ, ᱟᱨ ᱡᱟᱦᱟᱸ ᱠᱷᱟᱴᱚᱜᱼᱟ ᱚᱱᱟ ᱫᱚ ᱚᱞ ᱛᱮᱧ ᱥᱚᱫᱚᱨᱮᱜᱼᱟ᱾ ᱛᱟᱦᱚᱞᱮ ᱧᱮᱞ ᱞᱮᱜᱮ ᱵᱚᱱ, 1 ᱱᱚᱢᱵᱚᱨ, ᱥᱮᱛᱟᱜ ᱯᱟᱭᱟᱨ ᱵᱟᱦᱨᱮ ᱚᱰᱚᱠ ᱠᱟᱛᱮ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱱᱚᱰᱮ ᱞᱟᱹᱭ ᱠᱟᱜᱼᱟᱭ, ᱥᱮᱛᱟᱜ ᱨᱮ ᱵᱮᱨᱮᱫ ᱠᱟᱛᱮ ᱵᱟᱦᱨᱮ ᱥᱮᱫ ᱤᱧ ᱫᱟᱹᱲ ᱩᱰᱩᱠᱚᱜᱼᱟ᱾ ᱟᱫᱚ ᱚᱱᱛᱮ ᱨᱤᱧ ᱪᱤᱠᱟᱹᱜᱼᱟ? ᱚᱱᱛᱮ ᱨᱤᱧ ᱫᱟᱹᱛᱟᱹᱱ ᱯᱷᱩᱨᱪᱟᱹᱜᱼᱟ᱾ ᱪᱤᱠᱟᱹᱜᱼᱟᱹᱧ? ᱫᱟᱹᱛᱟᱹᱱ ᱯᱷᱩᱨᱪᱟᱹᱜᱼᱟ᱾ ᱴᱷᱤᱠ ᱜᱮᱭᱟ᱾ 2 ᱱᱚᱢᱵᱚᱨ, ᱵᱮᱨ ᱨᱟᱠᱟᱵ ᱠᱟᱛᱮ ᱜᱟᱛᱮ ᱠᱚ ᱥᱟᱶ ᱚᱠᱟᱧ ᱥᱮᱱᱚᱜᱼᱟ? ᱩᱢᱩᱜ ᱤᱧ ᱥᱮᱱᱚᱜᱼᱟ᱾ ᱚᱠᱟᱧ ᱪᱟᱞᱟᱜᱼᱟ? 2 ᱱᱚᱢᱵᱚᱨ, ᱩᱢᱩᱜ ᱤᱧ ᱥᱮᱱᱚᱜᱼᱟ᱾ ᱩᱢᱩᱜ ᱤᱧ ᱥᱮᱱᱚᱜᱼᱟ᱾ 3 ᱱᱚᱢᱵᱚᱨ, ᱠᱟᱡᱟᱠ ᱛᱮ ᱪᱮᱫ ᱤᱧ ᱪᱮᱫᱟ? ᱜᱩᱨᱩ ᱵᱟᱵᱟ ᱚᱠᱟ ᱪᱮᱫ ᱮ ᱞᱟᱹᱭᱟᱹᱧᱟ, ᱚᱱᱟ ᱠᱟᱡᱟᱠ ᱛᱤᱧ ᱪᱮᱫᱟ᱾ ᱜᱩᱨᱩ ᱵᱟᱵᱟ ᱢᱮᱱᱫᱚ ᱜᱩᱨᱩ ᱵᱟᱵᱟ ᱫᱚ ᱚᱠᱚᱭ? ᱢᱟᱪᱮᱫ ᱜᱚᱢᱠᱮ᱾ ᱜᱩᱨᱩ ᱵᱟᱵᱟ ᱪᱮᱫ ᱮ ᱞᱟᱹᱭᱟᱹᱧᱟ, ᱚᱱᱟᱧ ᱪᱮᱫᱟ᱾ ᱜᱩᱨᱩ ᱵᱟᱵᱟ ᱚᱠᱟᱭ ᱞᱟᱹᱭᱟᱹᱧᱟ, ᱚᱱᱟᱧ ᱪᱮᱫᱟ᱾ ᱜᱩᱨᱩ ᱵᱟᱵᱟ ᱚᱠᱟᱭ ᱞᱟᱹᱭᱟᱹᱧᱟ, ᱚᱠᱟᱭ ᱞᱟᱹᱭᱟ, ᱚᱱᱟ ᱚᱸᱰᱮᱧ ᱪᱮᱫᱟ᱾ ᱴᱷᱤᱠ ᱜᱮᱭᱟ, ᱥᱚᱨᱴ ᱛᱮᱧ ᱚᱞ ᱠᱮᱜᱼᱟ᱾ ᱜᱩᱨᱩ ᱵᱟᱵᱟ ᱪᱮᱫ ᱮ ᱞᱟᱹᱭᱟ, ᱚᱱᱟ ᱚᱸᱰᱮᱧ ᱪᱮᱫᱟ᱾ ᱤᱱᱟᱹ ᱯᱚᱨᱮ ᱧᱮᱞ ᱠᱟᱜ ᱞᱮᱜᱮ ᱵᱚᱱ᱾ ᱟᱹᱭᱩᱵ ᱞᱮᱱᱠᱷᱟᱱ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ ᱢᱟᱥᱮ ᱞᱟᱹᱭ ᱯᱮ? ᱟᱹᱭᱩᱵ ᱞᱮᱱᱠᱷᱟᱱ ᱵᱟᱹᱛᱤ ᱢᱟᱨᱥᱟᱞ ᱡᱩᱞ ᱠᱟᱛᱮ ᱪᱮᱫ ᱤᱧ ᱪᱤᱠᱟᱹᱭᱟ? ᱯᱚᱛᱚᱵᱤᱧ ᱯᱟᱲᱦᱟᱣᱟ ᱫᱩᱲᱩᱵ ᱠᱟᱛᱮ᱾ ᱵᱟᱹᱛᱤ ᱢᱟᱨᱥᱟᱞ ᱡᱩᱞ ᱠᱟᱛᱮ ᱵᱟᱹᱛᱤ ᱢᱟᱨᱥᱟᱞ ᱵᱟᱹᱛᱤ ᱢᱟᱨᱥᱟᱞ ᱡᱩᱞ ᱠᱟᱛᱮ ᱪᱮᱫ ᱤᱧ ᱪᱤᱠᱟᱹᱭᱟ? ᱢᱟᱥᱮ ᱞᱟᱹᱭ ᱯᱮ᱾ ᱯᱚᱛᱚᱵᱤᱧ ᱯᱟᱲᱦᱟᱣᱟ᱾ ᱤᱱᱟᱹ ᱯᱚᱨᱮ 5 ᱱᱚᱢᱵᱚᱨ ᱢᱮᱱᱟᱜᱼᱟ, ᱚᱠᱟ ᱚᱠᱛᱮ ᱚᱠᱟ ᱞᱮᱠᱟᱧ ᱠᱟᱹᱢᱤ? ᱚᱱᱚᱬᱦᱮ ᱯᱟᱲᱦᱟᱣ ᱠᱟᱛᱮ ᱪᱮᱫ ᱮᱢ ᱥᱮᱪᱮᱫ ᱮᱱᱟ? ᱪᱮᱫ ᱥᱮᱪᱮᱫ ᱮᱢ ᱧᱟᱢ ᱮᱫᱟ? ᱢᱟᱥᱮ ᱟᱯᱮ ᱢᱮᱱ ᱯᱮ᱾ ᱚᱠᱟ ᱚᱠᱛᱮ ᱚᱠᱟ ᱞᱮᱠᱟᱧ ᱠᱟᱹᱢᱤ? ᱚᱱᱚᱬᱦᱮ ᱯᱟᱲᱦᱟᱣ ᱠᱟᱛᱮ, ᱱᱚᱣᱟ ᱚᱱᱚᱬᱦᱮ ᱵᱚ ᱯᱟᱲᱦᱟᱣ ᱠᱮᱫ ᱫᱚ ᱪᱮᱫ ᱵᱚ ᱥᱮᱪᱮᱫ ᱮᱱᱟ? ᱱᱚᱰᱮ ᱫᱚ ᱢᱤᱫᱴᱟᱝ ᱯᱟᱹᱴᱷᱩᱣᱟᱹ ᱡᱤᱭᱚᱱ, ᱢᱮᱱᱫᱚ ᱩᱱᱤ ᱥᱮᱛᱟᱜ ᱠᱷᱚᱱ ᱟᱹᱭᱩᱵ ᱦᱟᱹᱵᱤᱡ ᱪᱮᱫ ᱠᱚᱭ ᱪᱤᱠᱟᱹᱭᱟ, ᱢᱤᱫᱴᱟᱝ ᱯᱟᱹᱴᱷᱩᱣᱟᱹ ᱞᱟᱹᱜᱤᱫ ᱥᱮᱪᱮᱫ ᱠᱟᱱᱟ ᱡᱮ ᱥᱮᱛᱟᱜ ᱨᱮ ᱞᱚᱜᱚᱱ ᱵᱮᱨᱮᱫ ᱦᱩᱭᱩᱜᱼᱟ, ᱫᱟᱹᱛᱟᱹᱱ ᱯᱷᱩᱨᱪᱟᱹ ᱵᱟᱲᱟ ᱦᱩᱭᱩᱜᱼᱟ, ᱤᱱᱟᱹ ᱯᱚᱨᱮ ᱩᱢ ᱯᱷᱟᱨᱪᱟ ᱠᱟᱛᱮ, ᱫᱟᱠᱟ ᱡᱚᱢ ᱠᱟᱛᱮ ᱟᱥᱲᱟ ᱛᱤᱧ ᱪᱟᱞᱟᱜᱼᱟ᱾ ᱚᱸᱰᱮ ᱥᱮᱱ ᱠᱟᱛᱮ ᱜᱟᱛᱮ ᱠᱚ ᱥᱟᱶ ᱱᱟᱯᱟᱭ ᱛᱤᱧ ᱫᱩᱲᱩᱵ ᱠᱚᱜᱼᱟ, ᱜᱩᱨᱩ ᱵᱟᱵᱟ ᱚᱠᱟᱭ ᱞᱟᱹᱭ ᱟᱞᱮᱭᱟ ᱚᱱᱟ ᱠᱚ ᱱᱟᱯᱟᱭ ᱛᱮᱞᱮ ᱪᱮᱫᱚᱜᱼᱟ᱾ ᱟᱥᱲᱟ ᱠᱷᱚᱱ ᱪᱷᱩᱴᱤ ᱠᱟᱛᱮ ᱚᱲᱟᱜ ᱞᱮ ᱨᱩᱣᱟᱹᱲᱟ᱾ ᱟᱭᱳ ᱢᱤᱫ ᱜᱷᱟᱹᱲᱤᱡ ᱚᱠᱟ ᱠᱟᱹᱢᱤ ᱞᱟᱹᱭᱟ ᱚᱱᱟ ᱠᱟᱹᱢᱤ ᱜᱚᱫ ᱠᱟᱛᱮ ᱪᱮᱫ ᱮ ᱤᱢᱟᱹᱧᱟ ᱚᱱᱟᱧ ᱡᱚᱢᱟ᱾ ᱟᱹᱭᱩᱵ ᱞᱮᱱᱠᱷᱟᱱ ᱜᱮ ᱠᱷᱮᱞ, ᱵᱟᱹᱛᱤ ᱢᱟᱨᱥᱟᱞ ᱡᱩᱞ ᱠᱟᱛᱮ ᱯᱚᱛᱚᱵ ᱯᱟᱲᱦᱟᱣᱟ, ᱦᱮᱸ ᱥᱮ? ᱚᱱᱟᱜᱮ ᱢᱤᱫᱴᱟᱝ ᱯᱟᱹᱴᱷᱩᱣᱟᱹ ᱫᱤᱱ ᱮᱠᱴᱤᱵᱷᱤᱴᱤ, ᱢᱮᱱᱫᱚ ᱫᱤᱱ ᱪᱮᱫ ᱮ ᱪᱤᱠᱟᱹᱭᱟ, ᱚᱱᱟᱜᱮ ᱜᱤᱫᱽᱨᱟᱹ ᱞᱟᱹᱜᱤᱫ ᱥᱮᱪᱮᱫ ᱠᱟᱱᱟ᱾ ᱤᱱᱟᱹ ᱯᱚᱨᱮ ᱱᱚᱰᱮ ᱚᱞ ᱟᱠᱟᱱᱟ 10 ᱱᱚᱢᱵᱚᱨ, ᱚᱱᱟ ᱠᱟᱹᱴᱤᱡ ᱢᱮᱴᱟᱣᱮᱜᱼᱟ, ᱴᱷᱤᱠ ᱜᱮᱭᱟ᱾ 10 ᱱᱚᱢᱵᱚᱨ ᱵᱚᱱ ᱧᱮᱞ ᱠᱟᱜ ᱞᱮᱜᱮ᱾ ᱱᱚᱰᱮ ᱚᱞ ᱟᱠᱟᱱᱟ, ᱞᱟᱛᱟᱨ ᱨᱮ ᱚᱞ ᱟᱠᱟᱱ ᱟᱹᱲᱟᱹ ᱠᱚ ᱵᱟᱪᱷᱟᱣ ᱠᱟᱛᱮ ᱯᱷᱟᱫᱟ ᱯᱮᱨᱮᱡ ᱢᱮ, ᱴᱷᱤᱠ ᱜᱮᱭᱟ᱾ ᱱᱚᱰᱮ ᱚᱞ ᱟᱠᱟᱱ 1 ᱱᱚᱢᱵᱚᱨ, ᱞᱟᱛᱟᱨ ᱨᱮᱵᱚᱱ ᱧᱮᱞ ᱠᱟᱜ ᱞᱮᱜᱮ᱾ ᱱᱚᱣᱟ ᱫᱚ 10 ᱱᱚᱢᱵᱚᱨ ᱠᱟᱱᱟ, ᱴᱷᱤᱠ ᱜᱮᱭᱟ, 10 ᱱᱚᱢᱵᱚᱨ, 10 ᱱᱚᱢᱵᱚᱨ ᱠᱟᱱᱟ᱾ ᱥᱮᱛᱟᱜ ᱯᱟᱭᱟᱨ ᱨᱤᱧ ᱯᱷᱟᱫᱟ ᱜᱚᱫᱚᱜᱼᱟ᱾ ᱯᱷᱟᱫᱟ ᱨᱮᱫᱚ ᱪᱮᱫ ᱦᱩᱭᱩᱜᱼᱟ? ᱥᱮᱛᱟᱜ ᱯᱟᱭᱟᱨ ᱨᱤᱧ ᱯᱷᱟᱫᱟ ᱜᱚᱫᱚᱜᱼᱟ᱾ ᱯᱷᱟᱫᱟ ᱨᱮᱫᱚ ᱦᱩᱭᱩᱜᱼᱟ, ᱚ ᱱᱚᱢᱵᱚᱨ ᱧᱮᱞ ᱯᱮ, ᱥᱮᱛᱟᱜ ᱯᱟᱭᱟᱨ ᱨᱤᱧ ᱯᱷᱟᱫᱟ ᱜᱚᱫᱚᱜᱼᱟ᱾ ᱯᱷᱟᱫᱟ ᱨᱮᱫᱚ ᱦᱩᱭᱩᱜᱼᱟ ᱵᱮᱨᱮᱫ ᱜᱚᱫᱚᱜᱼᱟ᱾ ᱥᱮᱛᱟᱜ ᱯᱟᱭᱟᱨ ᱨᱤᱧ ᱪᱤᱠᱟᱹᱜᱼᱟ? ᱥᱮᱛᱟᱜ ᱯᱟᱭᱟᱨ ᱨᱤᱧ ᱵᱮᱨᱮᱫ ᱜᱚᱫᱚᱜᱼᱟ᱾ ᱤᱱᱟᱹ ᱯᱚᱨᱮ ᱟ ᱱᱚᱢᱵᱚᱨ ᱵᱚᱱ ᱧᱮᱞ ᱠᱟᱜ ᱞᱮᱜᱮ, ᱚᱱᱟᱧ ᱢᱮᱴᱟᱣᱮᱫᱼᱟ᱾ 10 ᱨᱮᱱᱟᱜ ᱟ ᱱᱚᱢᱵᱚᱨ, ᱯᱷᱟᱫᱟ ᱠᱟᱛᱮ, ᱯᱚᱛᱚᱵ ᱤᱧ ᱯᱟᱲᱦᱟᱣᱟ, ᱱᱚᱰᱮ ᱚᱞ ᱟᱠᱟᱱᱟ ᱯᱷᱟᱫᱟ ᱠᱟᱛᱮ ᱯᱚᱛᱚᱵ ᱤᱧ ᱯᱟᱲᱦᱟᱣᱟ᱾ ᱯᱷᱟᱫᱟ ᱠᱟᱛᱮ ᱫᱚ ᱪᱮᱫ ᱦᱩᱭᱩᱜᱼᱟ? ᱯᱷᱟᱫᱟ ᱨᱮᱫᱚ ᱪᱮᱫ ᱠᱟᱛᱮ? ᱫᱩᱲᱩᱵ ᱠᱟᱛᱮ, ᱫᱩᱲᱩᱵ ᱠᱟᱛᱮ, ᱫᱩᱲᱩᱵ ᱠᱟᱛᱮ ᱯᱚᱛᱚᱵ ᱤᱧ ᱯᱟᱲᱦᱟᱣᱟ᱾ ᱦᱮᱸ, ᱤᱱᱟᱹ ᱯᱚᱨᱮ ᱤ ᱱᱚᱢᱵᱚᱨ ᱵᱚᱱ ᱧᱮᱞ ᱞᱮᱜᱮ᱾ ᱫᱟᱠᱟ ᱡᱚᱢ ᱠᱟᱛᱮ, ᱤ ᱱᱚᱢᱵᱚᱨ ᱫᱷᱮᱭᱟᱱ ᱛᱮ ᱧᱮᱞᱟᱵᱚ, ᱱᱚᱰᱮ ᱚᱞ ᱟᱠᱟᱱᱟ ᱫᱟᱠᱟ ᱡᱚᱢ ᱠᱟᱛᱮ ᱯᱷᱟᱫᱟ ᱤᱧ ᱥᱮᱱᱚᱜᱼᱟ᱾ ᱫᱟᱠᱟ ᱡᱚᱢ ᱠᱟᱛᱮ ᱯᱷᱟᱫᱟᱧ ᱥᱮᱱᱚᱜᱼᱟ, ᱢᱮᱱᱫᱚ ᱫᱟᱠᱟ ᱡᱚᱢ ᱠᱟᱛᱮ ᱟᱥᱲᱟᱧ ᱥᱮᱱᱚᱜᱼᱟ ᱥᱮ ᱚᱞᱚᱜ ᱤᱧ ᱥᱮᱱᱚᱜᱼᱟ? ᱱᱚᱰᱮ ᱪᱮᱫ ᱞᱟᱹᱭ ᱠᱟᱜ? ᱦᱮᱸ? ᱟᱥᱲᱟ ᱛᱤᱧ ᱪᱟᱞᱟᱜᱼᱟ? ᱚᱞᱚᱜ ᱤᱧ ᱥᱮᱱᱚᱜᱼᱟ ᱥᱮ ᱟᱥᱲᱟ ᱛᱤᱧ ᱪᱟᱞᱟᱜᱼᱟ? ᱞᱟᱹᱭ ᱯᱮ᱾ ᱦᱮᱸ, ᱚᱞᱚᱜ ᱤᱧ ᱥᱮᱱᱚᱜᱼᱟ᱾ ᱱᱚᱰᱮ ᱡᱟᱦᱟᱸ ᱞᱮᱠᱟ ᱚᱞ ᱟᱠᱟᱱᱟ, ᱚᱞᱚᱜ ᱤᱧ ᱥᱮᱱᱚᱜᱼᱟ, ᱚᱞᱚᱜ ᱤᱧ ᱥᱮᱱᱚᱜᱼᱟ᱾ ᱫᱟᱠᱟ ᱡᱚᱢ ᱠᱟᱛᱮ ᱚᱞᱚᱜ ᱤᱧ ᱥᱮᱱᱚᱜᱼᱟ᱾ ᱴᱷᱤᱠ ᱜᱮᱭᱟ? ᱤᱱᱟᱹ ᱯᱚᱨᱮ ᱩ ᱱᱚᱢᱵᱚᱨ, ᱜᱟᱛᱮ ᱠᱚ ᱥᱟᱶ ᱯᱷᱟᱫᱟᱧ ᱥᱮᱱᱚᱜᱼᱟ᱾ ᱜᱟᱛᱮ ᱠᱚ ᱥᱟᱶ ᱯᱷᱟᱫᱟᱧ ᱥᱮᱱᱚᱜᱼᱟ᱾ ᱩ ᱱᱚᱢᱵᱚᱨ, ᱚᱠᱟᱧ ᱥᱮᱱᱚᱜᱼᱟ? ᱜᱟᱛᱮ ᱠᱚ ᱥᱟᱶ ᱩᱢᱩᱜ ᱤᱧ ᱥᱮᱱᱚᱜᱼᱟ᱾ ᱜᱟᱛᱮ ᱠᱚ ᱥᱟᱶ ᱩᱢᱩᱜ ᱤᱧ ᱥᱮᱱᱚᱜᱼᱟ᱾ ᱚᱱᱟ ᱡᱚᱢ ᱠᱟᱛᱮ ᱯᱷᱟᱫᱟᱧ ᱚᱞᱟ᱾ ᱮ ᱱᱚᱢᱵᱚᱨ, ᱚᱱᱟ ᱡᱚᱢ ᱠᱟᱛᱮ ᱯᱷᱟᱫᱟᱧ ᱚᱞᱟ᱾ ᱯᱷᱟᱫᱟ ᱨᱮᱫᱚ ᱪᱮᱫ ᱦᱩᱭᱩᱜᱼᱟ? ᱚᱱᱟ ᱡᱚᱢ ᱠᱟᱛᱮ ᱯᱷᱟᱫᱟᱧ ᱚᱞᱟ᱾ ᱯᱷᱟᱫᱟ ᱨᱮᱫᱚ ᱦᱩᱭᱩᱜᱼᱟ ᱞᱟᱪᱷᱟ ᱤᱧ ᱚᱞᱟ᱾ ᱞᱟᱪᱷᱟ, ᱞᱟᱪᱷᱟᱧ ᱚᱞᱟ᱾ ᱦᱮᱸᱥᱮ? ᱞᱟᱪᱷᱟᱧ ᱚᱞᱟ᱾ ᱤᱱᱟᱹ ᱯᱚᱨᱮ 11 ᱱᱚᱢᱵᱚᱨ ᱧᱮᱞ ᱠᱟᱜ ᱞᱮᱜᱮ ᱵᱚᱱ᱾ ᱱᱚᱣᱟᱧ ᱢᱮᱴᱟᱣᱮᱫ ᱛᱟᱵᱚᱱᱟ᱾ 11 ᱱᱚᱢᱵᱚᱨ, ᱯᱷᱟᱫᱟ ᱯᱮᱨᱮᱡ ᱢᱮ᱾ ᱦᱮᱸ, ᱱᱚᱰᱮ ᱚᱞ ᱠᱟᱜᱼᱟᱭ, ᱫᱚᱢᱮ ᱵᱟᱹᱧ ᱚᱞᱟ, ᱯᱟᱲᱦᱟᱣ ᱛᱮᱜᱮ ᱵᱩᱡᱷᱟᱹᱣ ᱛᱟᱵᱚᱱ ᱯᱮ᱾ ᱯᱷᱟᱫᱟ ᱨᱮ ᱤᱧ ᱟᱭᱳ ᱚᱠᱟᱭ ᱢᱮᱛᱟᱹᱧᱟ, ᱢᱤᱫ ᱜᱷᱟᱹᱲᱤ ᱫᱚ ᱚᱱᱟᱧ ᱯᱷᱟᱫᱟ ᱜᱚᱫᱟ᱾ ᱱᱚᱰᱮ ᱚᱞ ᱟᱠᱟᱱᱟ ᱯᱷᱟᱫᱟ ᱜᱚᱫᱟᱹᱧ᱾ ᱯᱷᱟᱫᱟ ᱨᱮ ᱤᱧ ᱟᱭᱳ ᱚᱠᱟᱭ ᱢᱮᱛᱟᱹᱧᱟ, ᱢᱤᱫ ᱜᱷᱟᱹᱲᱤ ᱫᱚ ᱚᱱᱟᱧ ᱯᱷᱟᱫᱟ ᱜᱚᱫᱟ᱾ ᱢᱮᱱᱫᱚ ᱪᱮᱫ ᱦᱩᱭᱩᱜᱼᱟ? ᱯᱷᱟᱫᱟ ᱨᱮᱫᱚ ᱪᱮᱫ ᱦᱩᱭᱩᱜᱼᱟ? ᱚᱲᱟᱜ ᱨᱮ᱾ ᱚᱲᱟᱜ ᱨᱮ ᱤᱧ ᱟᱭᱳ ᱚᱠᱟᱭ ᱢᱤᱛᱟᱹᱧᱟ, ᱢᱤᱫ ᱜᱷᱟᱹᱲᱤ ᱫᱚ ᱚᱱᱟᱧ ᱠᱟᱹᱢᱤ ᱜᱚᱫᱟ᱾ ᱦᱮᱸᱥᱮ? ᱠᱟᱹᱢᱤ ᱜᱚᱫᱟ᱾ ᱱᱚᱝᱠᱟ ᱦᱩᱭᱩᱜᱼᱟ᱾ ᱤᱱᱟᱹ ᱯᱚᱨᱮ ᱱᱚᱰᱮ ᱚᱞ ᱠᱟᱱᱟ, ᱤᱱᱟᱹ ᱠᱟᱛᱮ ᱟᱭᱳᱭ ᱯᱷᱟᱫᱟ ᱠᱮᱫ ᱠᱷᱟᱱ᱾ ᱱᱚᱰᱮ ᱚᱞ ᱠᱟᱱᱟ, ᱤᱱᱟᱹ ᱠᱟᱛᱮ ᱟᱭᱳᱭ ᱯᱷᱟᱫᱟ ᱠᱮᱫ ᱠᱷᱟᱱ, ᱯᱷᱟᱫᱟ ᱠᱮᱫ ᱠᱷᱟᱱ, ᱯᱷᱟᱫᱟ ᱠᱮᱫ ᱠᱷᱟᱱ, ᱯᱷᱟᱫᱟᱭᱟ ᱡᱚᱡᱚᱢ ᱟᱫᱚᱧ ᱯᱷᱟᱫᱟ ᱡᱚᱝᱟ᱾ ᱱᱚᱰᱮ ᱪᱮᱫ ᱦᱩᱭᱩᱜᱼᱟ ᱧᱮᱞ ᱯᱮ᱾ ᱤᱱᱟᱹ ᱠᱟᱛᱮ ᱟᱭᱳᱭ ᱱᱚᱰᱮ ᱫᱚ ᱦᱚᱦᱚ ᱠᱮᱫ ᱠᱷᱟᱱ ᱦᱩᱭᱩᱜᱼᱟ, ᱦᱚᱦᱚ ᱠᱮᱫ ᱠᱷᱟᱱ, ᱤᱱᱟᱹ ᱠᱟᱛᱮ ᱟᱭᱳᱭ ᱦᱚᱦᱚ ᱠᱮᱫ ᱠᱷᱟᱱ ᱫᱟᱠᱟᱧ ᱡᱚᱢᱟ, ᱱᱚᱰᱮ ᱦᱩᱭᱩᱜᱼᱟ ᱫᱟᱠᱟᱧ ᱡᱚᱢᱟ, ᱟᱫᱚᱧ ᱡᱟᱹᱯᱤᱫ ᱡᱚᱝᱟ, ᱟᱫᱚᱧ ᱡᱟᱹᱯᱤᱫ ᱡᱚᱝᱟ᱾ ᱦᱮᱸ, ᱤᱱᱟᱹ ᱯᱚᱨᱮ ᱢᱮᱱᱟᱜᱼᱟ ᱯᱷᱟᱫᱟ ᱚᱠᱟ ᱠᱚᱭ ᱞᱟᱹᱭᱟᱹᱧᱟ, ᱱᱚᱰᱮ ᱚᱱᱟ ᱯᱷᱟᱫᱟ ᱚᱠᱟ ᱠᱚᱭ ᱞᱟᱹᱭᱟᱹᱧᱟ, ᱯᱷᱟᱫᱟ ᱛᱮ ᱚᱱᱟ ᱚᱸᱰᱮᱧ ᱪᱮᱫᱟ᱾ ᱱᱚᱰᱮ ᱫᱚ ᱦᱩᱭᱩᱜᱼᱟ ᱜᱩᱨᱩ ᱵᱟᱵᱟ, ᱢᱮᱱᱫᱚ ᱢᱟᱪᱮᱫ ᱜᱚᱢᱠᱮ᱾ ᱜᱩᱨᱩ ᱵᱟᱵᱟ ᱚᱠᱟᱭ ᱞᱟᱹᱭᱟᱹᱧᱟ, ᱚᱱᱟ ᱚᱸᱰᱮ ᱠᱟᱡᱟᱠ ᱛᱤᱧ ᱪᱮᱫᱟ᱾ ᱠᱟᱡᱟᱠ ᱛᱮ, ᱱᱚᱰᱮ ᱫᱚ ᱯᱷᱟᱫᱟ ᱨᱮᱫᱚ ᱦᱩᱭᱩᱜᱼᱟ ᱠᱟᱡᱟᱠ᱾ ᱠᱟᱡᱟᱠ, ᱠᱟᱡᱟᱠ ᱛᱮ ᱚᱱᱟ ᱚᱸᱰᱮᱧ ᱪᱮᱫᱟ᱾ ᱦᱮᱸ, ᱤᱱᱟᱹ ᱯᱚᱨᱮ ᱞᱟᱛᱟᱨ ᱨᱮ ᱢᱮᱱᱟᱜ ᱟᱠᱟᱫᱟ ᱯᱷᱟᱫᱟ ᱯᱷᱩᱨᱪᱟᱹ ᱠᱟᱛᱮ ᱯᱷᱟᱫᱟᱧ ᱨᱩᱣᱟᱹᱲᱟ, ᱯᱷᱟᱫᱟ ᱦᱚᱸ ᱯᱷᱟᱫᱟᱭ ᱮᱢ ᱜᱚᱫ ᱟᱹᱧᱟ᱾ ᱱᱚᱰᱮ ᱫᱚ ᱯᱷᱟᱫᱟ ᱨᱮᱫᱚ ᱦᱩᱭᱩᱜᱼᱟ ᱯᱷᱟᱫᱟ ᱯᱷᱩᱨᱪᱟᱹ ᱠᱟᱛᱮ ᱯᱷᱟᱫᱟᱧ ᱨᱩᱣᱟᱹᱲᱟ, ᱢᱮᱱᱫᱚ ᱩᱢ ᱯᱷᱩᱨᱪᱟᱹ ᱠᱟᱛᱮ, ᱩᱢ ᱯᱷᱩᱨᱪᱟᱹ ᱠᱟᱛᱮ ᱯᱷᱟᱫᱟᱧ ᱨᱩᱣᱟᱹᱲᱟ᱾ ᱯᱷᱟᱫᱟ ᱨᱮᱫᱚ ᱦᱩᱭᱩᱜᱼᱟ ᱚᱲᱟᱜ ᱤᱧ ᱨᱩᱣᱟᱹᱲᱟ᱾ ᱩᱢ ᱯᱷᱩᱨᱪᱟᱹ ᱠᱟᱛᱮ ᱚᱲᱟᱜ ᱤᱧ ᱨᱩᱣᱟᱹᱲᱟ, ᱯᱷᱟᱫᱟ ᱦᱚᱸ ᱯᱷᱟᱫᱟᱭ ᱮᱢ ᱜᱚᱫ ᱟᱹᱧᱟ᱾ ᱟᱫᱚ ᱟᱭᱳ ᱦᱚᱸ, ᱱᱚᱰᱮ ᱦᱩᱭᱩᱜᱼᱟ ᱯᱷᱟᱫᱟ ᱨᱮᱫᱚ ᱟᱭᱳ ᱦᱚᱸ, ᱟᱭᱳ ᱦᱚᱸ ᱯᱷᱟᱫᱟ ᱮᱢ ᱜᱚᱫ ᱟᱹᱧᱟ, ᱢᱟᱱᱮ ᱫᱟᱠᱟ ᱮᱢ ᱜᱚᱫ ᱟᱹᱧᱟ᱾ ᱟᱫᱚ ᱟᱭᱳ ᱦᱚᱸ ᱫᱟᱠᱟ ᱮᱢ ᱜᱚᱫ ᱟᱹᱧᱟ᱾ ᱴᱷᱤᱠ ᱜᱮᱭᱟ, ᱛᱟᱦᱚᱞᱮ ᱛᱮᱦᱮᱧ ᱱᱚᱰᱮ ᱵᱚ ᱪᱮᱫ ᱠᱮᱫᱟ, ᱚᱠᱟ ᱚᱠᱛᱮ ᱚᱠᱟ ᱞᱮᱠᱟᱧ ᱠᱟᱹᱢᱤᱭᱟ, ᱚᱱᱟ ᱚᱱᱚᱬᱦᱮ ᱵᱚ ᱯᱟᱲᱦᱟᱣ ᱠᱮᱜᱼᱟ, ᱟᱨ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱦᱚᱸᱵᱚ ᱧᱮᱞ ᱠᱮᱜᱼᱟ᱾ ᱛᱟᱦᱚᱞᱮ ᱠᱷᱟᱱ ᱡᱚᱛᱚ ᱠᱚ ᱢᱟ ᱦᱤᱨᱞᱟᱹ ᱢᱟᱨᱟᱝ ᱵᱩᱨᱩ ᱡᱚᱦᱟᱨ ᱫᱚᱦᱲᱟ ᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱧᱮᱞ ᱦᱟᱹᱵᱤᱡ ᱟᱭᱢᱟ ᱥᱟᱨᱦᱟᱣ ᱡᱚᱛᱚ ᱠᱚ᱾ ᱮᱱᱠᱷᱟᱱ ᱪᱚᱞᱚ ᱟᱨᱦᱚᱸ ᱛᱟᱭᱚᱢ ᱛᱮ ᱱᱮᱠᱥᱴ ᱯᱟᱨᱴ ᱨᱮᱵᱚᱱ ᱧᱟᱯᱟᱢᱟ᱾ ᱡᱚᱛᱚ ᱠᱚ ᱫᱚᱦᱲᱟ ᱛᱮ ᱦᱤᱨᱞᱟᱹ ᱢᱟᱨᱟᱝ ᱵᱩᱨᱩ᱾